ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱳᱢᱲᱳ ᱨᱮᱭᱟᱜ ᱠᱩᱲᱟᱹᱭ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮᱱᱟᱜ ᱠᱟᱛᱷᱟ᱾ ᱢᱤᱫ ᱟᱛᱳ ᱨᱮ ᱢᱤᱫ ᱱᱟᱪᱟᱨ ᱵᱩᱰᱷᱤ ᱛᱟᱦᱮᱸ ᱠᱟᱱᱟᱭ᱾ ᱩᱱᱤ ᱫᱚ ᱫᱤᱱᱟᱹᱢ ᱜᱮ ᱵᱟᱥᱠᱮ ᱫᱟᱠᱟ ᱡᱚᱢ ᱫᱚ ᱟᱹᱰᱤ ᱡᱳᱨᱮ ᱠᱩᱥᱤᱭᱟᱜᱼᱟ᱾ ᱢᱮᱱᱠᱷᱟᱱ ᱢᱤᱫ ᱫᱤᱱ ᱫᱚ ᱵᱟᱥᱠᱮ ᱫᱟᱠᱟ ᱠᱳᱢᱲᱳ ᱠᱚ ᱡᱚᱢ ᱪᱟᱵᱟ ᱟᱠᱟᱫ ᱛᱟᱭᱟ᱾ ᱚᱱᱟᱛᱮ ᱩᱱᱤ ᱵᱩᱰᱷᱤ ᱫᱚ ᱨᱟᱡᱟ ᱴᱷᱮᱱ ᱞᱟᱹᱭ ᱦᱚᱴᱚᱭ ᱪᱟᱞᱟᱜ ᱠᱟᱱᱟᱭ᱾ ᱛᱟᱲᱟᱢ ᱟᱠᱟᱫᱟᱭ ᱰᱟᱦᱟᱨ ᱰᱟᱦᱟᱨ ᱛᱮ᱾ ᱩᱱᱨᱮ ᱢᱤᱫᱴᱟᱝ ᱰᱟᱝᱨᱟ ᱜᱩᱨᱤᱡ ᱥᱟᱢᱟᱝ ᱨᱮ ᱧᱟᱢ ᱠᱮᱫᱟᱭ᱾ ᱩᱱᱨᱮ ᱩᱱᱤ ᱜᱩᱨᱤᱡ ᱮ ᱢᱮᱢᱮᱱ ᱠᱟᱱᱟ, "ᱮ ᱵᱩᱰᱷᱤ, ᱚᱠᱟᱛᱮᱢ ᱪᱟᱞᱟᱜᱼᱟ?" ᱩᱱᱨᱮ ᱩᱱᱤ ᱵᱩᱰᱷᱤ ᱞᱟᱹᱭ ᱠᱮᱫᱟᱭ, "ᱟᱹᱰᱤ ᱫᱩᱠ ᱨᱮᱱᱟᱜ ᱠᱟᱛᱷᱟ, ᱛᱮᱦᱮᱧ ᱪᱟᱞᱟᱣᱮᱱ ᱧᱤᱫᱟᱹ ᱠᱳᱢᱲᱳ ᱫᱚ ᱵᱟᱥᱠᱮ ᱫᱟᱠᱟ ᱠᱚ ᱡᱚᱢ ᱪᱟᱵᱟ ᱟᱠᱟᱫ ᱛᱤᱧᱟ᱾ ᱚᱱᱟᱛᱮ ᱨᱟᱡᱟ ᱴᱷᱮᱱ ᱞᱟᱹᱞᱤᱥᱤᱧ ᱪᱟᱞᱟᱜ ᱠᱟᱱᱟ᱾" ᱩᱱᱨᱮ ᱩᱱᱤ ᱜᱩᱨᱤᱡ ᱮ ᱢᱮᱱ ᱠᱮᱫᱟ, "ᱴᱷᱤᱠ ᱜᱮᱭᱟ, ᱪᱟᱞᱟᱜ ᱢᱮ ᱫᱩ, ᱨᱩᱣᱟᱹᱲ ᱚᱠᱛᱮ ᱟᱯᱮ ᱚᱲᱟᱜ ᱛᱮᱢ ᱤᱫᱤ ᱛᱚᱨᱟᱧᱟ, ᱠᱟᱹᱢᱤ ᱨᱤᱧ ᱞᱟᱜᱟᱜᱼᱟ᱾" ᱩᱱᱤ ᱵᱩᱰᱷᱤ ᱫᱚ ᱚᱱᱟ ᱠᱚ ᱟᱸᱡᱚᱢ ᱠᱟᱛᱮ ᱟᱨᱦᱚᱸᱭ ᱛᱟᱲᱟᱢ ᱠᱮᱫᱟᱭ ᱥᱤᱸᱡᱚ ᱫᱟᱨᱮ ᱫᱷᱟᱨᱮ ᱰᱟᱦᱟᱨ ᱛᱮ᱾ ᱢᱮᱱᱠᱷᱟᱱ ᱢᱤᱫᱴᱟᱝ ᱥᱤᱸᱡᱚ ᱡᱚ ᱫᱚ ᱧᱩᱨ ᱢᱮᱱᱟᱜᱼᱟ᱾ ᱩᱱᱨᱮ ᱥᱤᱸᱡᱚ ᱡᱚ ᱫᱚ ᱵᱩᱰᱷᱤ ᱠᱩᱞᱤᱭᱮ ᱠᱟᱱᱟᱭ, "ᱮ ᱵᱩᱰᱷᱤ, ᱚᱠᱟᱛᱮᱢ ᱪᱟᱞᱟᱜᱼᱟ?" ᱩᱱᱨᱮ ᱩᱱᱤ ᱵᱩᱰᱷᱤ ᱥᱟᱱᱟᱢ ᱠᱟᱛᱷᱟᱭ ᱞᱟᱹᱭ ᱯᱟᱥᱱᱟᱣ ᱟᱫᱮᱭᱟ᱾ ᱱᱩᱭ ᱦᱚᱸ ᱜᱩᱨᱤᱡ ᱞᱮᱠᱟᱜᱮ ᱥᱤᱸᱡᱚᱭ ᱢᱮᱱ ᱠᱮᱫᱟ, "ᱦᱳᱭ ᱵᱩᱰᱷᱤ, ᱫᱩ ᱪᱟᱞᱟᱜ ᱢᱮ, ᱨᱩᱣᱟᱹᱲ ᱚᱠᱛᱮ ᱟᱯᱮ ᱚᱲᱟᱜ ᱛᱮᱢ ᱤᱫᱤ ᱛᱚᱨᱟᱧᱟ᱾" ᱟᱨᱦᱚᱸᱭ ᱛᱟᱲᱟᱢ ᱟᱠᱟᱫᱟ ᱩᱱᱤ ᱵᱩᱰᱷᱤ ᱫᱚ᱾ ᱥᱟᱢᱟᱝ ᱨᱮ ᱢᱤᱫᱴᱟᱝ ᱜᱟᱰᱟᱭ ᱧᱟᱢ ᱠᱮᱫᱟ᱾ ᱥᱤᱥᱤᱧ ᱦᱟᱹᱠᱩᱭ ᱠᱩᱞᱤᱭᱮ ᱠᱟᱱᱟ, "ᱮ ᱵᱩᱰᱷᱤ, ᱚᱠᱟᱛᱮᱢ ᱪᱟᱞᱟᱜ?" ᱩᱱᱤ ᱦᱚᱸ ᱢᱚᱱᱮ ᱨᱮᱱᱟᱜ ᱠᱟᱛᱷᱟᱭ ᱯᱟᱥᱱᱟᱣ ᱟᱫᱮᱭᱟ᱾ ᱩᱱᱨᱮ ᱥᱤᱥᱤᱧᱮ ᱢᱮᱱ ᱠᱮᱫᱟ, "ᱴᱷᱤᱠ ᱜᱮᱭᱟ, ᱨᱩᱣᱟᱹᱲ ᱚᱠᱛᱮᱢ ᱥᱚᱸᱜᱮ ᱛᱟᱨᱟ ᱠᱟᱹᱧᱟ᱾" ᱟᱨᱦᱚᱸᱭ ᱢᱚᱦᱰᱟᱭᱮᱱᱟ ᱛᱟᱲᱟᱢ ᱰᱟᱦᱟᱨ ᱛᱮ᱾ ᱛᱟᱲᱟᱢ ᱚᱠᱛᱮ ᱟᱨᱦᱚᱸᱭ ᱧᱟᱢ ᱠᱮᱫᱮᱭᱟ ᱵᱞᱮᱰ᱾ ᱩᱱᱨᱮ ᱠᱩᱞᱤ ᱠᱩᱯᱞᱤ ᱜᱟᱞᱢᱟᱨᱟᱣ ᱛᱟᱞᱟᱛᱮ ᱵᱞᱮᱰ ᱦᱚᱸ ᱤᱫᱤ ᱛᱚᱨᱟ ᱠᱟᱛᱷᱟᱭ ᱢᱮᱱ ᱠᱮᱫᱟ᱾ ᱤᱱᱟᱹ ᱛᱟᱭᱚᱢ ᱨᱟᱡᱟ ᱚᱲᱟᱜ ᱛᱮ ᱥᱮᱱ ᱛᱤᱭᱳᱜ ᱮᱱ ᱨᱮᱦᱚᱸᱭ, ᱩᱱᱤ ᱵᱩᱰᱷᱤ ᱫᱚ ᱨᱟᱡᱟ ᱫᱚ ᱚᱲᱟᱜ ᱨᱮᱫᱚ ᱵᱟᱭ ᱧᱟᱢ ᱞᱮᱫᱮᱭᱟ᱾ ᱚᱱᱟᱛᱮ ᱨᱩᱣᱟᱹᱲ ᱦᱤᱡᱩᱜ ᱠᱟᱱᱟᱭ᱾ ᱨᱩᱣᱟᱹᱲ ᱚᱠᱛᱮ ᱥᱤᱥᱤᱧ ᱦᱟᱹᱠᱩ, ᱜᱩᱨᱤᱡ, ᱵᱞᱮᱰ, ᱥᱤᱸᱡᱚ ᱡᱚ ᱡᱷᱚᱛᱚ ᱜᱮ ᱟᱭᱟᱜ ᱚᱱᱟ ᱛᱷᱚᱞᱤ ᱨᱮ ᱥᱟᱢᱵᱟᱣ ᱠᱟᱛᱮ ᱚᱲᱟᱜ ᱮ ᱟᱹᱜᱩ ᱠᱮᱫ ᱠᱚᱣᱟ᱾ ᱟᱨ ᱜᱩᱨᱤᱡ ᱮ ᱢᱮᱱ ᱠᱮᱫᱟ, ᱤᱧ ᱫᱚ ᱫᱩᱣᱟᱹᱨ ᱨᱮ ᱫᱚᱦᱚ ᱠᱟᱹᱧ ᱢᱮ᱾" ᱟᱨ ᱥᱤᱸᱡᱚ ᱡᱚᱜᱽ ᱫᱚ ᱢᱮᱱ ᱠᱮᱫᱟᱭ, "ᱤᱧ ᱫᱚ ᱪᱩᱞᱦᱟᱹ ᱵᱷᱤᱛᱨᱤ ᱨᱮ ᱥᱟᱢᱵᱟᱣ ᱠᱟᱹᱧ ᱢᱮ᱾" ᱥᱤᱥᱤᱝ ᱦᱟᱹᱠᱩ ᱫᱚᱭ ᱢᱮᱱ ᱠᱮᱫᱟᱭ, "ᱵᱟᱥᱠᱮ ᱫᱟᱠᱟ ᱵᱷᱤᱛᱨᱤ ᱨᱮ ᱥᱟᱢᱵᱟᱣ ᱠᱟᱹᱧ ᱢᱮ᱾" ᱟᱨ ᱵᱮᱞᱮᱴ ᱫᱚᱭ ᱢᱮᱱ ᱠᱮᱫᱟ, "ᱜᱷᱟᱥ ᱪᱮᱛᱟᱱ ᱨᱮ ᱫᱚᱦᱚ ᱠᱟᱹᱧ ᱢᱮ᱾" ᱱᱚᱝᱠᱟ ᱠᱟᱛᱮ ᱟᱯᱟᱱ ᱟᱹᱯᱤᱱ ᱴᱷᱟᱶ ᱨᱮ ᱫᱚᱦᱚ ᱠᱮᱫ ᱠᱚᱣᱟᱭ᱾ ᱤᱱᱟᱹ ᱧᱤᱫᱟᱹ ᱫᱚ ᱩᱱᱤ ᱵᱩᱰᱷᱤ ᱠᱮᱫᱚᱜ ᱠᱚ ᱡᱚᱢ ᱵᱟᱲᱟ ᱠᱟᱛᱮ ᱡᱟᱹᱯᱤᱫ ᱥᱟᱢᱴᱟᱣ ᱮᱱᱟᱭ᱾ ᱤᱱᱟᱹ ᱧᱤᱫᱟᱹ ᱜᱮ ᱠᱚᱢᱲᱚᱭ ᱵᱚᱞᱚᱭᱮᱱᱟ᱾ ᱵᱚᱞᱚ ᱠᱟᱛᱮ ᱜᱮ ᱫᱟᱠᱟ ᱴᱩᱠᱩᱡ ᱦᱟᱹᱛᱲᱟᱹᱣ ᱥᱟᱶᱛᱮ ᱥᱤᱥᱤᱝ ᱦᱟᱹᱠᱩᱭ ᱛᱩᱲ ᱠᱮᱫᱮᱭᱟᱭ᱾ ᱟᱭᱳ ᱜᱚ, ᱵᱟᱵᱟ ᱜᱚ ᱨᱮᱱᱟᱜ ᱦᱚᱨ ᱜᱮ ᱵᱟᱭ ᱧᱟᱢ ᱮᱫᱟ᱾ ᱦᱟᱹᱥᱩ ᱛᱮ ᱫᱚᱱ ᱵᱟᱲᱟᱭ ᱠᱟᱱᱟᱭ᱾ ᱪᱩᱞᱦᱟᱹ ᱥᱩᱨ ᱛᱮ ᱪᱟᱞᱟᱣ ᱠᱟᱛᱮ ᱚᱢᱵᱟᱜ ᱜᱚᱫ ᱮᱱᱟᱭ᱾ ᱩᱱ ᱠᱷᱟᱱ ᱜᱮ ᱥᱤᱸᱡᱚ ᱡᱚ ᱫᱚ ᱯᱷᱚᱴᱠᱟ ᱞᱮᱠᱟᱭ ᱴᱷᱩᱭᱮᱱᱟ ᱟᱨ ᱚᱱᱟᱛᱮ ᱵᱟᱡᱟᱣ ᱦᱚᱸᱭ ᱵᱟᱡᱟᱣ ᱮᱱᱟ᱾ ᱫᱩᱣᱟᱹᱨ ᱥᱮᱫ ᱛᱮ ᱟᱹᱰᱤ ᱞᱚᱜᱚᱱᱮ ᱩᱰᱩᱠᱚᱜ ᱠᱟᱱ ᱛᱟᱦᱮᱸᱫ᱾ ᱩᱱ ᱠᱷᱟᱱ ᱜᱮ ᱚᱱᱟ ᱜᱩᱨᱤᱡ ᱨᱮ ᱞᱮᱸᱡᱮᱫ ᱮᱱᱛᱮᱭ ᱜᱷᱚᱞᱴᱟᱣ ᱮᱱᱟᱭ ᱟᱨ ᱦᱚᱲᱢᱚ ᱡᱟᱸᱜᱟ ᱛᱷᱚᱨᱚ ᱵᱚᱠᱚ ᱪᱟᱵᱟᱭᱮᱱᱟᱭ᱾ ᱟᱫᱚ ᱟᱹᱰᱤ ᱞᱚᱜᱚᱱ ᱜᱷᱟᱥ ᱨᱮ ᱪᱟᱞᱟᱣ ᱠᱟᱛᱮ ᱡᱟᱸᱜᱟ ᱫᱚᱭ ᱡᱚᱫ ᱥᱟᱯᱷᱟ ᱥᱟᱹᱯᱷᱤᱜ ᱠᱟᱱᱟ᱾ ᱚᱸᱰᱮ ᱦᱚᱸ ᱵᱮᱞᱮᱴ ᱛᱮ ᱜᱮᱫ ᱡᱷᱤᱨᱚ ᱡᱷᱚᱨᱚ ᱪᱟᱵᱟᱭᱮᱱᱟᱭ᱾ ᱟᱫᱚ ᱟᱹᱰᱤ ᱡᱳᱨ ᱩᱱᱤ ᱠᱩᱢᱵᱽᱲᱩ ᱫᱚ ᱦᱟᱹᱥᱩ ᱡᱟᱞᱟ ᱜᱟᱨᱡᱟᱜ ᱠᱟᱱᱛᱮ ᱟᱛᱳ ᱦᱚᱲ ᱠᱚ ᱟᱸᱡᱚᱢ ᱠᱮᱫ ᱠᱷᱟᱱ ᱡᱷᱚᱛᱚ ᱠᱚ ᱫᱟᱹᱲ ᱥᱩᱨ ᱦᱮᱡ ᱮᱱᱟ ᱟᱨ ᱵᱷᱟᱜᱮ ᱞᱮᱠᱟ ᱠᱩᱢᱵᱽᱲᱩ ᱨᱮᱱᱟᱜ ᱠᱩᱲᱟᱹᱭ ᱠᱚ ᱮᱢᱟ ᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾